ᱡᱚᱢᱢᱩ ᱠᱟᱥᱢᱤᱨ ᱨᱮᱱᱟᱜ ᱨᱟᱡᱚᱣᱨᱤ ᱨᱮ ᱜᱨᱮᱱᱮᱰ ᱮᱴᱟᱠ ᱛᱮ ᱢᱤᱫᱴᱟᱝ ᱜᱤᱫᱽᱨᱟᱹᱭ ᱵᱚᱸᱜᱟ ᱛᱟᱞᱟᱭᱮᱱᱟ ᱟᱨ ᱮᱭᱟᱭ ᱜᱚᱴᱟᱝ ᱦᱚᱲ ᱠᱚ ᱜᱷᱟᱹᱞ ᱟᱠᱟᱱᱟ᱾ West Bengal Council Higher Secondary Board ᱨᱮᱱ ᱱᱟᱣᱟ ᱪᱮᱭᱟᱨᱢᱮᱱ ᱮ ᱦᱩᱭ ᱮᱱᱟ ᱡᱟᱫᱚᱵᱯᱩᱨ ᱤᱭᱩᱱᱤᱵᱷᱟᱨᱥᱤᱴᱤ ᱨᱮᱱ ᱯᱨᱚᱯᱷᱮᱥᱚᱨ ᱰᱚᱠᱴᱚᱨ ᱪᱤᱨᱚᱧᱡᱤᱛ ᱵᱷᱚᱴᱴᱟᱪᱟᱨᱭᱟ᱾ ᱵᱷᱟᱨᱚᱛ ᱫᱤᱥᱚᱢ ᱨᱮ 24 ᱜᱷᱚᱱᱴᱟ ᱢᱩᱫᱽ ᱨᱮ ᱠᱳᱨᱳᱱᱟ ᱟᱡᱟᱨ ᱛᱮᱠᱚ ᱥᱤᱵᱩᱲ ᱦᱚᱪᱚ ᱟᱠᱟᱱᱟ 40,066 ᱜᱚᱴᱟᱝ ᱦᱚᱲ ᱟᱨ ᱜᱚᱡ ᱜᱩᱨ ᱟᱠᱟᱱᱟ ᱠᱚ 583 ᱜᱚᱴᱟᱝ ᱦᱚᱲ᱾ ᱵᱤᱡᱮᱯᱤ ᱱᱮᱛᱟ ᱥᱚᱡᱚᱞ ᱜᱷᱳᱥ ᱢᱩᱪᱤᱯᱟᱲᱟ ᱨᱮᱱᱟᱜ ᱠᱞᱟᱵ ᱨᱟᱹᱯᱩᱫ ᱠᱷᱟᱹᱛᱤᱨ ᱛᱮ ᱛᱮᱦᱮᱧ ᱯᱩᱞᱤᱥ ᱠᱚ ᱮᱨᱮᱥᱴ ᱠᱮᱫᱮᱭᱟ᱾ ᱡᱚᱦᱟᱨ, ᱤᱧ ᱞᱟᱫᱚᱢ ᱢᱩᱨᱢᱩ᱾ ᱴᱨᱟᱭᱤᱵᱽ ᱴᱤᱵᱷᱤ ᱨᱮᱱᱟᱜ ᱱᱚᱣᱟ ᱠᱷᱚᱵᱚᱨ ᱫᱤᱱ ᱵᱷᱳᱨ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱧᱮᱞᱟᱵᱚᱱ ᱛᱤᱦᱤᱧᱟᱜ ᱥᱚᱨᱮᱥ ᱥᱚᱨᱮᱥ ᱠᱷᱚᱵᱚᱨ ᱠᱚ᱾ West Bengal Council Higher Secondary Board ᱨᱮᱱ ᱱᱟᱣᱟ ᱪᱮᱭᱟᱨᱢᱮᱱ ᱮ ᱦᱩᱭ ᱮᱱᱟ ᱡᱟᱫᱚᱵᱯᱩᱨ ᱤᱭᱩᱱᱤᱵᱷᱟᱨᱥᱤᱴᱤ ᱨᱮᱱ ᱯᱨᱚᱯᱷᱮᱥᱚᱨ ᱰᱚᱠᱴᱚᱨ ᱪᱤᱨᱚᱧᱡᱤᱛ ᱵᱷᱚᱴᱴᱟᱪᱟᱨᱭᱟ᱾ ᱟᱨ ᱱᱚᱣᱟ ᱢᱟᱲᱟᱝ ᱨᱮ ᱢᱟᱨᱮ ᱪᱮᱭᱟᱨᱢᱮᱱ ᱮ ᱛᱟᱦᱮᱸ ᱠᱟᱱᱟ ᱢᱚᱦᱩᱣᱟ ᱫᱟᱥ᱾ ᱵᱟᱰᱟᱭ ᱧᱟᱢ ᱟᱠᱟᱱᱟ, HS result ᱩᱪᱷᱟᱹᱱ ᱛᱟᱭᱚᱢ ᱨᱩᱢᱟ ᱥᱩᱞᱛᱟᱱᱟ ᱯᱟᱹᱨᱤᱥ ᱤᱫᱤ ᱠᱟᱛᱮ ᱢᱮᱱ ᱠᱷᱟᱹᱛᱤᱨ ᱛᱮ ᱠᱟᱥᱟ ᱨᱟᱯᱟᱪᱟᱜ ᱥᱤᱨᱡᱟᱹᱣ ᱞᱮᱱ ᱛᱟᱦᱮᱸᱫ᱾ ᱟᱨ ᱡᱟᱦᱟᱸ ᱠᱷᱟᱹᱛᱤᱨ ᱜᱚᱴᱟ ᱯᱚᱱᱚᱛ ᱨᱮ ᱵᱤᱨᱳᱫᱷ ᱠᱚ ᱥᱚᱫᱚᱨ ᱞᱮᱫᱟ ᱟᱭᱢᱟ ᱦᱚᱲ᱾ ᱟᱨ ᱱᱚᱣᱟ ᱠᱷᱟᱹᱛᱤᱨ ᱜᱮ ᱢᱚᱦᱩᱣᱟ ᱫᱟᱥ ᱫᱚᱠᱚ ᱥᱟᱦᱟ ᱟᱠᱟᱫᱮᱭᱟ᱾ ᱱᱤᱭᱟᱹ ᱞᱟᱦᱟ ᱡᱟᱦᱟᱸᱭᱮ ᱛᱟᱦᱮᱸ ᱠᱟᱱᱟ ᱢᱚᱦᱩᱣᱟ ᱫᱟᱥ, ᱩᱱᱤ ᱚᱪᱚᱜ ᱠᱟᱛᱮ ᱱᱟᱦᱟᱜ ᱫᱚ ᱵᱳᱨᱰ ᱨᱮᱱ ᱪᱮᱭᱟᱨᱢᱮᱱ ᱯᱚᱫ ᱨᱮ ᱫᱩᱲᱩᱵ ᱮᱱᱟᱭ ᱪᱤᱨᱚᱧᱡᱤᱛ ᱵᱷᱚᱴᱴᱟᱪᱟᱨᱭᱚ᱾ ᱮᱱᱛᱮ ᱠᱷᱟᱱ ᱟᱵᱚ ᱵᱚᱱ ᱵᱟᱲᱟᱭᱟ, ᱡᱟᱦᱟᱸ ᱚᱠᱛᱚ 10 ᱪᱟᱱᱟᱪ ᱨᱮᱱᱟᱜ ᱡᱟᱦᱟᱸ ᱚᱨᱡᱚ ᱥᱟᱠᱟᱢ ᱥᱟᱢᱟᱝ ᱨᱮ ᱦᱮᱡ ᱮᱱᱟ, ᱩᱱ ᱚᱠᱛᱚ ᱢᱤᱫᱴᱟᱝ ᱛᱩᱲᱩᱠ ᱠᱩᱲᱤ ᱜᱤᱫᱟᱹᱨ ᱡᱟᱦᱟᱸᱭ ᱵᱷᱟᱜᱮ ᱨᱮᱝᱠ ᱟᱠᱟᱫ ᱛᱟᱦᱮᱸᱫ ᱮ, ᱩᱱᱤᱭᱟᱜ ᱧᱩᱛᱩᱢ ᱢᱮᱱᱫᱚ ᱩᱱᱤᱭᱟᱜ ᱡᱟᱹᱛᱤ ᱤᱫᱤ ᱠᱟᱛᱮ ᱢᱤᱫ ᱵᱟᱨ ᱠᱟᱛᱷᱟᱭ ᱨᱚᱲ ᱞᱮᱫ ᱛᱟᱦᱮᱸᱫ, ᱟᱨ ᱡᱟᱦᱟᱸ ᱠᱷᱟᱹᱛᱤᱨ ᱛᱤᱦᱤᱧ ᱩᱱᱤ ᱠᱚ ᱵᱚᱫᱚᱞ ᱠᱮᱫᱮᱭᱟ, ᱢᱮᱱᱫᱚ ᱢᱚᱦᱩᱣᱟ ᱫᱟᱥ ᱠᱚ ᱵᱚᱫᱚᱞ ᱠᱮᱫᱮᱭᱟ᱾ ᱟᱨ ᱱᱚᱝᱠᱟᱱᱟᱜ ᱜᱷᱚᱴᱚᱱ ᱡᱟᱣᱜᱮ ᱧᱮᱞ ᱧᱟᱢᱚᱜᱼᱟ ᱥᱳᱥᱟᱞ ᱢᱤᱰᱤᱭᱟ ᱨᱮ᱾ ᱟᱭᱢᱟ ᱞᱮᱠᱟᱱ ᱚᱠᱛᱚ ᱨᱮᱜᱮ ᱢᱟᱪᱮᱫ ᱠᱚ ᱦᱩᱭᱮᱱ, ᱟᱨ ST, SC, OBC ᱡᱟᱦᱟᱸᱭ ᱠᱚ ᱠᱟᱱᱟ ᱠᱚ, ᱩᱱᱠᱩ ᱪᱮᱛᱟᱱ ᱨᱮ ᱱᱚᱝᱠᱟᱱᱟᱜ ᱨᱚᱲ ᱨᱚᱯᱚᱲ ᱫᱚ ᱟᱸᱡᱚᱢᱚᱜ ᱜᱮᱭᱟ᱾ ᱡᱟᱹᱛᱤ ᱨᱟᱠᱟᱵ ᱠᱟᱛᱮ ᱡᱟᱹᱛᱤ ᱢᱮᱱᱛᱮ ᱨᱚᱲ ᱱᱤᱝᱠᱟᱹ ᱦᱚᱸ ᱫᱤᱱᱟᱹᱢ ᱜᱮ ᱟᱸᱡᱚᱢᱚᱜᱼᱟ᱾ ᱟᱨ ᱱᱚᱝᱠᱟᱱ ᱠᱟᱛᱷᱟ ᱜᱮ ᱥᱳᱥᱟᱞ ᱢᱤᱰᱤᱭᱟ ᱨᱮ ᱢᱮᱱ ᱟᱠᱟᱫ ᱠᱷᱟᱹᱛᱤᱨ ᱛᱮᱜᱮ ᱛᱤᱦᱤᱧ ᱢᱚᱦᱩᱣᱟ ᱫᱟᱥ ᱥᱟᱦᱟ ᱠᱮᱫᱮᱭᱟ ᱠᱚ᱾ ᱮᱱᱛᱮ ᱠᱷᱟᱱ ᱩᱱᱤᱭᱟᱜ ᱱᱚᱝᱠᱟᱱ ᱵᱮᱣᱦᱟᱨ ᱠᱷᱟᱹᱛᱤᱨ ᱛᱮᱜᱮ ᱯᱟᱞᱮᱱ ᱛᱤᱦᱤᱧ ᱫᱚ ᱱᱟᱣᱟ ᱠᱟᱨᱛᱮ ᱪᱮᱭᱟᱨᱢᱮᱱ ᱱᱟᱣᱟᱱᱤᱡ ᱪᱤᱨᱚᱧᱡᱤᱛ ᱵᱷᱟᱴᱴᱟᱪᱟᱨᱭᱟ ᱠᱚ ᱟᱹᱜᱩ ᱠᱮᱫᱮᱭᱟ᱾ ᱮᱱᱛᱮ ᱠᱷᱟᱱ ᱦᱚᱸᱜᱼᱚᱭ ᱱᱚᱣᱟ ᱡᱟᱹᱛᱤ ᱨᱮᱱᱟᱜ ᱦᱟᱹᱴᱤᱧ ᱛᱤᱱᱟᱹᱜ ᱫᱤᱱ ᱛᱟᱦᱮᱱᱟ? ᱱᱚᱣᱟ ᱡᱟᱹᱛᱤ ᱵᱟᱠᱷᱨᱟ ᱛᱮ ᱨᱚᱲ ᱟᱨ ᱛᱤᱱᱟᱹᱜ ᱫᱤᱱ ᱥᱟᱦᱟᱣ ᱞᱟᱜᱟᱜᱼᱟ? ᱱᱚᱣᱟ ᱦᱚᱸ ᱢᱤᱫᱴᱟᱝ ᱠᱟᱛᱷᱟ ᱠᱟᱱᱟ ᱱᱟᱦᱟᱜ ᱚᱠᱛᱚ ᱨᱮ᱾ ᱮᱱᱛᱮ ᱠᱷᱟᱱ ᱱᱚᱣᱟ ᱠᱤ ᱛᱤᱥ ᱦᱚᱸ ᱵᱟᱝ ᱪᱟᱵᱟᱜᱼᱟ? ᱛᱤᱥ ᱦᱚᱸ ᱱᱚᱣᱟ ᱵᱟᱝ ᱵᱚᱫᱚᱞᱚᱜᱼᱟ? ᱛᱤᱱᱟᱹᱜ ᱫᱤᱱ ᱦᱟᱹᱵᱤᱡ ᱛᱟᱦᱮᱱᱟ? ᱵᱟᱨ ᱵᱟᱨ, ᱵᱟᱨ ᱵᱟᱨ ᱱᱚᱝᱠᱟ ᱟᱸᱡᱚᱢ ᱦᱤᱡᱩᱜᱼᱟ, ᱵᱟᱨ ᱵᱟᱨ ᱥᱳᱥᱟᱞ ᱢᱤᱰᱤᱭᱟ ᱨᱮ ᱱᱤᱝᱠᱟᱹ ᱧᱮᱞ ᱧᱟᱢᱚᱜᱼᱟ ᱡᱮ ᱵᱟᱝᱢᱟ ᱨᱤᱡᱟᱨᱵᱷᱮᱥᱚᱱ ᱪᱟᱵᱟᱭ ᱦᱩᱭᱩᱜᱼᱟ, ᱚᱱᱟ ᱞᱮᱠᱟᱨᱮ ᱟᱭᱢᱟ ᱠᱟᱛᱷᱟ ᱠᱚ ᱟᱸᱡᱚᱢᱚᱜᱼᱟ, ᱟᱭᱢᱟ ᱦᱩᱞᱥᱟᱹᱭ ᱦᱚᱸᱠᱚ ᱛᱚᱨᱟᱣᱟ ᱨᱤᱡᱟᱨᱵᱷᱮᱥᱚᱱ ᱪᱟᱵᱟᱭ ᱞᱟᱹᱜᱤᱫ ᱛᱮ᱾ ᱢᱮᱱᱠᱷᱟᱱ ᱢᱤᱫ ᱫᱷᱟᱣ ᱦᱚᱸ ᱛᱚ ᱵᱟᱝ ᱠᱚ ᱢᱮᱱ ᱠᱟᱫᱟ ᱱᱚᱣᱟ ᱡᱟᱹᱛᱤ ᱵᱮᱵᱚᱥᱛᱷᱟ ᱚᱪᱚᱜ ᱜᱤᱰᱤ ᱠᱟᱜ ᱦᱩᱭᱩᱜᱼᱟ, ᱱᱚᱣᱟ ᱡᱟᱹᱛᱤ ᱵᱮᱵᱚᱥᱛᱷᱟ ᱪᱟᱵᱟᱭ ᱦᱩᱭᱩᱜᱼᱟ᱾ ᱚᱠᱚᱭ ᱫᱚᱞ ᱦᱚᱸ ᱛᱚ ᱢᱤᱫ ᱫᱷᱟᱣ ᱜᱟᱱ ᱱᱚᱣᱟ ᱵᱟᱠᱷᱨᱟ ᱦᱩᱞᱥᱟᱹᱭ ᱵᱟᱝ ᱠᱚ ᱩᱰᱩᱠ ᱟᱠᱟᱱᱟ᱾ ᱮᱱᱛᱮ ᱠᱷᱟᱱ ᱪᱮᱫᱟᱜ ᱛᱮᱦᱮᱧ ᱨᱤᱡᱟᱨᱵᱷᱮᱥᱚᱱ ᱠᱚ ᱫᱳᱥᱟᱜ ᱠᱟᱱᱟ? ᱪᱮᱫᱟᱜ ᱛᱮᱦᱮᱧ ᱱᱚᱣᱟ ᱨᱤᱡᱟᱨᱵᱷᱮᱥᱚᱱ ᱚᱪᱚᱜ ᱞᱟᱹᱜᱤᱫ ᱛᱮ ᱩᱱᱠᱩ ᱵᱟᱨ ᱵᱟᱨ ᱦᱩᱞᱥᱟᱹᱭ ᱨᱮᱠᱚ ᱛᱚᱸᱜᱮᱜ ᱠᱟᱱᱟ? ᱪᱮᱫᱟᱜ ᱚᱱᱟ ᱨᱤᱡᱟᱨᱵᱷᱮᱥᱚᱱ ᱠᱷᱟᱹᱛᱤᱨ ᱛᱮ ᱥᱚᱝᱵᱤᱫᱷᱟᱱ ᱠᱚ ᱨᱟᱯᱟᱜ ᱜᱤᱰᱤ ᱠᱟᱜ ᱠᱟᱱᱟ? ᱢᱮᱱᱠᱷᱟᱱ ᱮᱱ ᱨᱮᱦᱚᱸ ᱥᱚᱨᱠᱟᱨ ᱵᱟᱭ ᱪᱤᱠᱟᱹᱭᱮᱫᱟ᱾ ᱱᱚᱣᱟ ᱢᱤᱫᱴᱟᱝ ᱢᱟᱨᱟᱝ ᱠᱩᱠᱞᱤ ᱠᱟᱱᱟ᱾ ᱴᱷᱤᱠ ᱚᱱᱠᱟ ᱜᱮ ᱛᱤᱦᱤᱧ ᱦᱚᱸ ᱪᱟᱦᱮ ᱩᱱᱤ ᱫᱚ ᱦᱚᱲ ᱠᱩᱲᱤ ᱜᱤᱫᱟᱹᱨᱮ ᱦᱩᱭᱮᱱ, ᱟᱨ ᱵᱟᱝ ᱫᱤᱠᱩᱭ ᱦᱩᱭᱮᱱ, ᱟᱨ ᱵᱟᱝ ᱩᱱᱤ ᱠᱷᱨᱤᱥᱴᱟᱱᱮ ᱦᱩᱭᱮᱱ, ᱢᱩᱥᱚᱞᱢᱟᱱᱮ ᱦᱩᱭᱮᱱ, ᱦᱤᱱᱫᱩᱭ ᱦᱩᱭᱮᱱ, ᱡᱟᱦᱟᱸᱭ ᱜᱮᱭ ᱦᱩᱭᱮᱱ, ᱢᱮᱱᱠᱷᱟᱱ ᱢᱤᱫᱴᱟᱝ ᱯᱟᱹᱴᱷᱩᱣᱟᱹ ᱡᱚᱠᱷᱚᱱ ᱠᱟᱱᱟᱭ, ᱩᱱᱤ ᱫᱚ ᱯᱟᱹᱴᱷᱩᱣᱟᱹ ᱜᱮ ᱠᱟᱱᱟᱭ ᱩᱱ ᱚᱠᱛᱚ ᱫᱚ᱾ ᱩᱱᱤᱭᱟᱜ ᱫᱚ ᱡᱟᱦᱟᱱᱟᱜ ᱡᱟᱹᱛ ᱫᱷᱚᱨᱚᱢ ᱩᱱ ᱫᱚ ᱵᱟᱹᱱᱩᱜ ᱟᱠᱟᱫ ᱛᱟᱭᱟ᱾ ᱢᱤᱫᱴᱟᱝ ᱢᱟᱪᱮᱫ ᱴᱷᱮᱱ ᱫᱚ ᱚᱱᱟᱜᱮ ᱦᱩᱭ ᱞᱟᱹᱠᱛᱤ ᱛᱟᱦᱮᱸ ᱠᱟᱱᱟ᱾ ᱢᱮᱱᱠᱷᱟᱱ ᱛᱤᱱ ᱚᱠᱛᱚ ᱩᱱᱤ ᱢᱤᱫᱴᱟᱝ ᱯᱟᱹᱴᱷᱩᱣᱟᱹ ᱵᱷᱮᱜᱟᱨ ᱛᱮ ᱡᱟᱹᱛᱤ ᱢᱩᱞᱚᱠ ᱠᱟᱛᱷᱟ ᱡᱟᱦᱟᱱᱟᱜ ᱮ ᱢᱮᱛᱟᱣᱟᱭᱟ, ᱩᱱ ᱠᱷᱟᱱ ᱜᱮ ᱚᱱᱟ ᱫᱚ ᱯᱟᱞᱮᱱ ᱡᱟᱹᱱᱤᱡ ᱠᱷᱟᱱ ᱵᱟᱹᱲᱤᱡ ᱜᱚᱫᱚᱜᱼᱟ, ᱚᱱᱟ ᱦᱚᱸ ᱥᱳᱥᱟᱞ ᱢᱤᱰᱤᱭᱟ ᱨᱮ᱾ ᱟᱨ ᱱᱚᱝᱠᱟᱱᱟᱜ ᱠᱟᱨᱚᱱ ᱠᱷᱟᱹᱛᱤᱨ ᱛᱮᱜᱮ ᱩᱱᱤ ᱦᱚᱸᱠᱚ ᱚᱪᱚᱜ ᱠᱮᱫᱮᱭᱟ ᱟᱭᱟᱜ ᱦᱩᱫᱟᱹ ᱠᱷᱚᱱ᱾ ᱛᱤᱦᱤᱧ ᱥᱟᱦᱟ ᱠᱟᱛᱮ ᱛᱤᱦᱤᱧ ᱪᱤᱨᱚᱧᱡᱤᱛ ᱵᱷᱚᱴᱴᱟᱪᱟᱨᱭᱚᱭ ᱦᱮᱡ ᱟᱠᱟᱱᱟ ᱩᱱᱤᱭᱟᱜ ᱦᱩᱫᱟᱹ ᱨᱮ᱾ ᱮᱱᱛᱮ ᱠᱷᱟᱱ ᱟᱵᱚ ᱡᱩᱫᱤ ᱵᱚᱱ ᱧᱮᱞᱟ ᱱᱟᱦᱟᱜ ᱚᱠᱛᱚ ᱨᱮᱦᱚᱸ ᱡᱟᱦᱟᱸ ᱠᱚᱨᱮ, ᱡᱟᱦᱟᱸ ᱥᱠᱩᱞ, ᱠᱚᱞᱮᱡᱽ, ᱤᱭᱩᱱᱤᱵᱷᱟᱨᱥᱤᱴᱤ ᱡᱚᱛᱚ ᱠᱷᱚᱱ ᱞᱟᱦᱟ ᱯᱟᱹᱣᱲᱤ ᱞᱟᱦᱟ ᱞᱟᱹᱠᱛᱤ ᱠᱟᱱ ᱛᱟᱭᱟ, ᱚᱸᱰᱮᱱ ᱡᱟᱦᱟᱸᱭ ᱠᱟᱹᱢᱤᱭᱟᱹ ᱠᱚ ᱢᱮᱱᱟᱜ ᱠᱚᱣᱟ, ᱩᱱᱠᱩᱣᱟᱜ ᱡᱚᱛᱚ ᱠᱷᱚᱱ ᱞᱟᱦᱟ ᱱᱚᱣᱟ ᱯᱟᱹᱣᱲᱤ ᱞᱟᱦᱟ ᱞᱟᱹᱠᱛᱤ ᱠᱟᱱᱟ ᱡᱮ ᱱᱚᱣᱟ ᱡᱟᱹᱛᱤᱢᱩᱞᱚᱠ ᱡᱟᱦᱟᱱᱟᱜ ᱵᱮᱵᱚᱥᱛᱷᱟ ᱡᱩᱫᱤ ᱢᱮᱱᱟᱜ ᱟᱠᱟᱫ ᱠᱷᱟᱱ, ᱚᱱᱟ ᱵᱟᱠᱷᱨᱟ ᱛᱮᱫᱚ ᱵᱟᱝ ᱨᱚᱲ ᱜᱮ ᱱᱟᱯᱟᱭᱟ᱾ ᱱᱚᱣᱟ ᱡᱟᱹᱛᱤ ᱥᱤᱥᱴᱮᱢ ᱚᱠᱚᱭ ᱪᱮᱛᱟᱱᱟᱭ, ᱚᱠᱚᱭᱮ ᱞᱟᱛᱟᱨᱟᱭ, ᱱᱚᱣᱟ ᱠᱚ ᱵᱟᱝ ᱢᱮᱱ ᱠᱟᱛᱮ ᱱᱚᱣᱟ ᱚᱪᱚᱜ ᱨᱮᱱᱟᱜ ᱠᱩᱨᱩᱢᱩᱴᱩ ᱞᱟᱹᱠᱛᱤ ᱠᱟᱱᱟ᱾ ᱢᱮᱱᱠᱷᱟᱱ ᱚᱱᱟ ᱥᱠᱩᱞ ᱠᱚᱞᱮᱡᱽ ᱡᱟᱦᱟᱸ ᱨᱮ ᱯᱟᱹᱴᱷᱩᱣᱟᱹ ᱠᱚᱠᱚ ᱯᱟᱲᱦᱟᱜ ᱠᱟᱱᱟ, ᱯᱟᱲᱦᱟᱣ ᱠᱟᱛᱮ ᱠᱚ ᱥᱮᱪᱮᱫᱚᱜ ᱠᱟᱱᱟ, ᱥᱤᱠᱷᱱᱟᱹᱛᱚᱜ ᱠᱟᱱᱟ ᱠᱚ, ᱮᱱᱠᱷᱟᱱ ᱩᱱ ᱚᱠᱛᱚ ᱫᱚ ᱯᱟᱞᱮᱱ ᱩᱱᱠᱩᱣᱟᱜ ᱢᱮᱱ ᱫᱚ ᱡᱚᱛᱚ ᱠᱷᱚᱱᱟᱜ ᱫᱳᱥ ᱨᱮᱱᱟᱜ ᱠᱟᱱᱟ᱾ ᱟᱨ ᱱᱚᱜᱼᱚᱝᱠᱟᱱᱟᱜ ᱜᱮ ᱢᱤᱫᱴᱟᱝ ᱫᱳᱥ ᱦᱩᱭ ᱟᱠᱟᱱ ᱛᱟᱭ ᱛᱟᱦᱮᱸᱫ ᱢᱚᱦᱩᱣᱟ ᱫᱟᱥᱟᱜ᱾ ᱢᱮᱱᱠᱷᱟᱱ ᱩᱱᱤ ᱡᱟᱦᱟᱸ ᱠᱟᱛᱷᱟᱭ ᱢᱮᱱ ᱟᱠᱟᱫ ᱛᱟᱦᱮᱸᱫ, ᱩᱱᱤ ᱢᱮᱱ ᱟᱠᱟᱫ ᱛᱟᱦᱮᱸᱫ ᱢᱤᱫᱴᱟᱝ ᱛᱩᱲᱩᱠ ᱠᱩᱲᱤ ᱜᱤᱫᱟᱹᱨ, ᱦᱮᱸ, ᱥᱮ ᱢᱩᱥᱚᱞᱢᱟᱱ ᱠᱩᱲᱤ ᱜᱤᱫᱟᱹᱨ ᱱᱩᱱᱟᱹᱜ ᱮ ᱱᱟᱢᱵᱟᱨᱮ ᱧᱟᱢ ᱠᱮᱫᱟ᱾ ᱠᱷᱟᱹᱞᱤ ᱦᱚᱸᱜᱼᱚᱭ ᱱᱚᱣᱟ ᱢᱤᱫᱴᱟᱝ ᱠᱟᱛᱷᱟ ᱠᱷᱟᱹᱛᱤᱨ ᱛᱤᱦᱤᱧ ᱟᱭᱟᱜ ᱦᱩᱫᱟᱹ ᱪᱟᱞᱟᱣᱮᱱ ᱛᱟᱭᱟ᱾ ᱮᱱᱛᱮᱠᱷᱟᱱ ᱱᱟᱦᱟᱜ ᱚᱠᱛᱚ ᱨᱮ ᱥᱚᱨᱠᱟᱨ ᱟᱨᱦᱚᱸ ᱚᱠᱟ ᱞᱮᱠᱟᱱᱟᱜ ᱠᱩᱨᱩᱢᱩᱴᱩ ᱠᱚ ᱢᱮᱱᱟᱜ ᱟᱠᱟᱫ ᱛᱟᱭᱟ ᱥᱤᱠᱷᱱᱟᱹᱛ ᱞᱟᱹᱜᱤᱫ ᱛᱮ, ᱥᱤᱠᱷᱱᱟᱹᱛ ᱵᱟᱨᱮᱛᱮ, ᱥᱮ ᱛᱤᱦᱤᱧ ᱡᱟᱦᱟᱸ ᱡᱟᱫᱚᱵᱯᱩᱨ ᱤᱭᱩᱱᱤᱵᱷᱟᱨᱥᱤᱴᱤ ᱨᱮᱱ ᱰᱚᱠᱴᱚᱨ ᱪᱤᱨᱚᱱᱡᱤᱛ ᱵᱷᱚᱴᱴᱟᱪᱟᱨᱭᱚᱭ ᱦᱮᱡ ᱮᱱᱟᱭ ᱱᱟᱣᱟ ᱠᱟᱨᱛᱮ ᱪᱮᱭᱟᱨᱢᱮᱱ ᱞᱮᱠᱟᱛᱮ, ᱮᱱᱛᱮᱠᱷᱟᱱ ᱩᱱᱤᱭᱟᱜ ᱠᱟᱹᱢᱤ ᱦᱚᱨᱟ ᱪᱮᱫ ᱞᱮᱠᱟ ᱦᱩᱭᱩᱜᱼᱟ, ᱱᱤᱛ ᱚᱱᱟᱜᱮ ᱧᱮᱞ ᱨᱮᱱᱟᱜ ᱢᱮᱱᱟᱜ ᱟᱠᱟᱫᱟ, ᱥᱮ ᱫᱟᱨᱟᱭ ᱠᱟᱱ ᱫᱤᱱ ᱨᱮ ᱪᱮᱫ ᱞᱮᱠᱟ ᱞᱟᱦᱟ ᱤᱫᱤᱭᱟᱭ, ᱚᱱᱟ ᱦᱚᱸ ᱢᱤᱫᱴᱟᱝ ᱧᱮᱞ ᱨᱮᱱᱟᱜ ᱠᱟᱱᱟ᱾ ᱱᱤᱛ ᱫᱚ ᱠᱳᱨᱳᱱᱟ ᱦᱟᱞᱚᱛ ᱨᱮ ᱮᱠᱡᱟᱢ ᱵᱟᱝ ᱦᱩᱭ ᱟᱠᱟᱱ ᱛᱟᱦᱮᱸᱫ, ᱵᱤᱰᱟᱹᱣ ᱵᱟᱝ ᱦᱩᱭ ᱟᱠᱟᱱ ᱛᱟᱦᱮᱸᱫ, ᱢᱮᱱᱠᱷᱟᱱ ᱮᱱ ᱨᱮᱦᱚᱸ ᱯᱟᱹᱴᱷᱩᱣᱟᱹ ᱠᱚᱣᱟᱜ ᱡᱟᱦᱟᱸ ᱯᱨᱟᱯᱯᱚ ᱠᱟᱱ ᱛᱟᱠᱚᱣᱟ, ᱡᱟᱦᱟᱸ ᱞᱟᱹᱠᱛᱤ ᱠᱟᱱ ᱛᱟᱠᱚᱣᱟ ᱧᱟᱢ ᱨᱮᱱᱟᱜ, ᱩᱱᱟᱹᱜ ᱱᱟᱢᱵᱟᱨ ᱫᱚᱠᱚ ᱧᱟᱢ ᱟᱠᱟᱫ ᱜᱮᱭᱟ᱾ ᱢᱮᱱᱠᱷᱟᱱ ᱚᱱᱟ ᱛᱟᱞᱟ ᱨᱮᱦᱚᱸ ᱱᱚᱝᱠᱟᱱᱟᱜ ᱡᱟᱹᱛᱤᱢᱩᱞᱚᱠ ᱠᱟᱛᱷᱟ ᱨᱟᱠᱟᱵ ᱟᱠᱟᱱ ᱠᱷᱟᱹᱛᱤᱨ ᱛᱮ ᱢᱚᱦᱩᱣᱟ ᱫᱟᱥ ᱟᱭᱟᱜ ᱦᱩᱫᱟᱹ ᱵᱟᱹᱜᱤ ᱞᱟᱜᱟᱣ ᱠᱮᱫᱮᱭᱟ ᱥᱮ ᱩᱱᱤ ᱫᱚᱠᱚ ᱚᱪᱚᱜ ᱠᱮᱫᱮᱭᱟ᱾ ᱮᱱᱛᱮᱠᱷᱟᱱ ᱧᱮᱞᱟᱵᱚᱱ ᱱᱤᱛ ᱫᱚ ᱫᱚᱥᱟᱨ ᱠᱷᱚᱵᱚᱨ᱾ ᱥᱤᱭᱟᱞᱫᱟ ᱢᱩᱪᱤᱯᱟᱲᱟ ᱨᱮ ᱥᱚᱡᱚᱞ ᱜᱷᱳᱥ ᱮᱨᱮᱥᱴ ᱦᱩᱭ ᱟᱠᱟᱱᱟ᱾ ᱢᱮᱱᱫᱚ ᱢᱩᱪᱤᱯᱟᱲᱟ ᱨᱮᱱᱟᱜ ᱠᱞᱟᱵᱽ ᱚᱲᱟᱜ ᱮ ᱨᱟᱹᱯᱩᱫ ᱞᱮᱫᱟ, ᱚᱱᱟ ᱩᱱᱤᱭᱟᱜ ᱧᱩᱛᱩᱢ ᱛᱮ ᱟᱯᱷᱚᱛ ᱛᱟᱦᱮᱸ ᱠᱟᱱᱟ᱾ ᱚᱱᱟ ᱠᱷᱟᱹᱛᱤᱨ ᱛᱮ ᱯᱩᱞᱤᱥ ᱦᱮᱡ ᱠᱟᱛᱮ ᱩᱱᱤᱭᱟᱜ ᱚᱲᱟᱜ ᱥᱟᱢᱟᱝ ᱨᱮᱠᱚ ᱛᱤᱸᱜᱩ ᱟᱠᱟᱱ ᱛᱟᱦᱮᱸᱫ ᱟᱹᱰᱤ ᱜᱷᱟᱹᱲᱤᱡ, ᱢᱮᱱᱠᱷᱟᱱ ᱵᱟᱭ ᱡᱷᱤᱡ ᱟᱠᱟᱫᱟ ᱫᱩᱣᱟᱹᱨ᱾ ᱢᱩᱪᱟᱹᱫ ᱦᱟᱹᱵᱤᱡ ᱛᱮ ᱯᱩᱞᱤᱥ ᱵᱟᱫᱽᱫᱷᱚ ᱠᱟᱱᱟ ᱠᱚ ᱩᱱᱤᱭᱟᱜ ᱚᱲᱟᱜ ᱨᱮᱱᱟᱜ ᱫᱩᱣᱟᱹᱨ ᱨᱟᱹᱯᱩᱫ᱾ ᱩᱱᱤᱭᱟᱜ ᱚᱲᱟᱜ ᱨᱮᱱᱟᱜ ᱫᱩᱣᱟᱹᱨ ᱨᱟᱹᱯᱩᱫ ᱠᱟᱛᱮ ᱩᱱᱤ ᱠᱚ ᱮᱨᱮᱥᱴ ᱤᱫᱤ ᱠᱟᱫᱮᱭᱟ᱾ ᱵᱤᱡᱮᱯᱤ ᱨᱮᱱ ᱱᱮᱛᱟ ᱠᱟᱱᱟᱭ ᱥᱚᱡᱚᱞ ᱜᱷᱳᱥ᱾ ᱮᱱᱛᱮᱠᱷᱟᱱ ᱱᱤᱛ ᱚᱠᱟ ᱞᱮᱠᱟ ᱦᱟᱞ ᱦᱚᱠᱤᱠᱚᱛ ᱢᱮᱱᱟᱜ ᱟᱠᱟᱫᱟ, ᱚᱱᱟ ᱛᱟᱭᱚᱢ ᱪᱮᱫ ᱪᱤᱠᱟᱹᱭᱮᱱᱟ, ᱥᱮ ᱠᱞᱟᱵᱽ ᱚᱲᱟᱜ ᱜᱮ ᱵᱟᱝ ᱪᱮᱫᱟᱜ ᱮ ᱨᱟᱹᱯᱩᱫ ᱞᱮᱫᱟ? ᱟᱭᱢᱟ ᱞᱮᱠᱟᱱ ᱠᱩᱠᱞᱤ ᱱᱤᱛ ᱥᱟᱢᱟᱝ ᱨᱮ ᱦᱤᱡᱩᱜᱚᱜ ᱠᱟᱱᱟ᱾ ᱪᱮᱫᱟᱜ ᱱᱚᱝᱠᱟ? ᱵᱤᱡᱮᱯᱤ ᱟᱨ ᱴᱤᱮᱢᱥᱤ ᱛᱟᱞᱟ ᱨᱮᱭᱟᱜ ᱞᱟᱹᱲᱦᱟᱹᱭ ᱨᱮ ᱠᱞᱟᱵᱽ ᱚᱲᱟᱜ ᱪᱮᱫ ᱫᱳᱥ ᱛᱟᱦᱮᱸ ᱠᱟᱱᱟ? ᱥᱮ ᱚᱱᱟ ᱠᱞᱟᱵᱽ ᱚᱲᱟᱜ ᱫᱚ ᱴᱤᱮᱢᱥᱤ ᱟᱜ ᱚᱱᱩᱫᱟᱱ ᱛᱮᱜᱮ ᱛᱮᱭᱟᱨ ᱟᱠᱟᱱ ᱛᱟᱦᱮᱸᱫ? ᱪᱮᱫ ᱠᱟᱱᱟ ᱥᱟᱹᱨᱤ ᱠᱟᱛᱷᱟ? ᱚᱱᱟ ᱵᱚᱱ ᱠᱩᱨᱩᱢᱩᱴᱩᱭᱟ ᱵᱟᱰᱟᱭ ᱨᱮᱱᱟᱜ᱾ ᱢᱮᱱᱠᱷᱟᱱ ᱵᱤᱡᱮᱯᱤ ᱱᱮᱛᱟ ᱥᱚᱡᱚᱞ ᱜᱷᱳᱥ ᱱᱟᱦᱟᱜ ᱫᱚ ᱛᱷᱟᱱᱟ ᱛᱮᱠᱚ ᱤᱫᱤ ᱠᱟᱫᱮᱭᱟ ᱟᱨ ᱤᱫᱤ ᱠᱟᱛᱮᱫ ᱩᱱᱤ ᱠᱩᱞᱤ ᱠᱩᱯᱩᱞᱤ ᱦᱚᱸ ᱪᱟᱞᱟᱜ ᱠᱟᱱᱟ᱾ ᱛᱤᱱ ᱦᱟᱹᱵᱤᱡ ᱪᱮᱫ ᱠᱚ ᱠᱟᱛᱷᱟᱭ ᱞᱟᱹᱭ ᱠᱮᱫᱟ, ᱱᱤᱛ ᱦᱟᱹᱵᱤᱡ ᱵᱟᱰᱟᱭ ᱵᱟᱝ ᱧᱟᱢ ᱟᱠᱟᱱᱟ, ᱢᱮᱱᱠᱷᱟᱱ ᱮᱱ ᱨᱮᱦᱚᱸ ᱠᱩᱨᱩᱢᱩᱴᱩᱭ ᱦᱩᱭᱩᱜ ᱠᱟᱱᱟ ᱵᱟᱰᱟᱭ ᱨᱮᱱᱟᱜ᱾ ᱥᱤᱭᱟᱞᱫᱟ ᱢᱩᱪᱤᱯᱟᱲᱟ ᱨᱮ ᱱᱚᱝᱠᱟᱱ ᱠᱞᱟᱵᱽ ᱚᱲᱟᱜ ᱨᱟᱹᱯᱩᱫ ᱠᱷᱟᱹᱛᱤᱨ ᱛᱮ ᱩᱱᱤᱭᱟᱜ ᱧᱩᱛᱩᱢ ᱛᱮ ᱢᱤᱫᱴᱟᱝ ᱟᱯᱷᱚᱛ ᱛᱟᱦᱮᱸ ᱠᱟᱱᱟ᱾ ᱟᱨ ᱦᱚᱸᱜᱼᱚᱭ ᱱᱚᱣᱟ ᱟᱯᱷᱚᱛ ᱟᱹᱰᱤ ᱡᱳᱨ ᱛᱳᱨ ᱛᱟᱦᱮᱸ ᱠᱟᱱᱟ ᱴᱤᱮᱢᱥᱤ ᱨᱮᱱ ᱯᱟᱨᱴᱤ ᱯᱟᱦᱴᱟ ᱥᱮᱫ ᱠᱷᱚᱱ᱾ ᱢᱮᱱᱠᱷᱟᱱ ᱱᱚᱣᱟ ᱵᱟᱠᱷᱨᱟ ᱛᱮ ᱡᱟᱹᱥᱛᱤ ᱥᱟᱺᱦᱤᱡ ᱵᱚᱱ ᱵᱟᱲᱟᱭᱟ, ᱱᱤᱛ ᱟᱵᱚ ᱥᱟᱞᱟᱜ ᱯᱷᱳᱱ ᱠᱚᱞ ᱨᱮ ᱢᱮᱱᱟᱭ ᱠᱟᱫᱮᱭᱟ ᱥᱤᱱᱤᱭᱟᱨ ᱨᱤᱯᱳᱨᱴᱟᱨ ᱨᱟᱡᱤᱵ ᱫᱚᱛᱛᱚ᱾ রাজীব, এই মুহূর্তে শিয়ালদার মুচিপাড়ার কি অবস্থা আছে এবং পুলিশ ওকে অ্যারেস্ট করে নিয়ে যাওয়ার পর তার পরবর্তী আপডেট কি খবর আছে? দেখো, প্রথমেই বলি যে শিয়ালদার মুচিপাড়া অঞ্চল কিন্তু এখনো যথেষ্ট উত্তপ্ত। যেন দুপক্ষই, অর্থাৎ বিজেপি এবং তৃণমূল, তারা দুপক্ষই থানার সামনে বিক্ষোভ দেখাচ্ছেন। দুপক্ষেই প্রচুর মানুষের জমায়েত হয়েছে, যেহেতু বিজেপির যিনি নেতা সজল ঘোষকে কিছুক্ষণ আগেই গ্রেপ্তার করেছে পুলিশ। ঘটনার সূত্রপাত কিন্তু গতকাল রাত থেকে, যেটা তৃণমূলের অভিযোগ যে ওখানে এক মহিলা তৃণমূল যুব নেতার স্ত্রীকে হেনস্থা করেছে বিজেপির কর্মীরা। এই নিয়েই কিন্তু বিবাদের সূত্রপাত এবং এরপরে কিন্তু গতকাল রাত্রি এই নিয়ে সংঘর্ষ শুরু হয়ে যায়। দুপক্ষের ব্যাপক সংঘর্ষ হয় এবং তারপরে বিশাল পুলিশ বাহিনী আসে এবং তারা পরিস্থিতি নিয়ন্ত্রণে আনে এবং কিন্তু সকালবেলা থেকেই পুনরায় আবার সংঘর্ষ শুরু হয়ে যায়। কারণ বিজেপির অভিযোগ ছিল যে এই তৃণমূলের পক্ষ থেকে পুরো পরিকল্পিতভাবে তাদের উপর আক্রমণ করা হচ্ছে। ঠিক একই অভিযোগ করা হচ্ছে তৃণমূলের পক্ষ থেকেও যে বিজেপি সমস্ত ঘটনার জন্য দায়ী। এবং এই ঘটনা নিয়ে যেন এই স্থানীয় ক্লাবে ভাঙচুর হয়, যেটা তৃণমূলের অভিযোগ যে এই ক্লাব ভাঙচুরের পিছনে বিজেপি আছে। কিন্তু দুপুরের বেলায় এত বড় সংঘর্ষ হয় এবং তার পরিপ্রেক্ষিতে বিশাল পুলিশ বাহিনী লালবাজার থেকে পাঠাতে হয়। এরপর পুলিশ যায় বিজেপির যিনি নেতা সজল ঘোষের বাড়িতে, যেন প্রদীপ ঘোষ, যিনি আগে কংগ্রেসের নেতা ছিলেন, পরে তৃণমূল কংগ্রেসে যোগ দিয়েছিলেন, পরে এখন বিজেপিতে যোগ দিয়ে আছেন। এই প্রদীপ ঘোষের ছেলে হচ্ছে তৃণমূল নেতা সজল ঘোষ, সরি, বিজেপি নেতা সজল ঘোষ। তার সঙ্গে যখন পুলিশ কথা বলতে যায়, তখন কিন্তু সজল বাড়িতে ঢুকে পড়ে এবং সজল অভিযোগ করতে থাকে যে বিজেপি কর্মীদের পরিকল্পিতভাবে হেনস্থা করছে পুলিশ। এবং সজল ঘোষকে সঙ্গে বারবার পুলিশ আবেদন করে যে সজল ঘোষের সঙ্গে তারা কথা বলতে চান, কিন্তু সজল ঘোষ বাড়ির ভিতর ঢুকে পড়ে এবং কিল দিয়ে দেয়, কিন্তু কোনোভাবেই তো পুলিশকে তারা বাড়িতে ঢুকতে দিতে চায় না। সেই সময় পুলিশ দরজা ভেঙে সজল ঘোষের বাড়িতে ঢোকে এবং সজল ঘোষকে গ্রেপ্তার করে, যেন কাছেই সজল ঘোষের বাড়ি এবং মুচিপাড়া থানা খুব কাছাকাছি দূরত্ব, এবং তাকে বাড়ি থেকে গ্রেপ্তার করে সজল ঘোষকে নিয়ে যায় থানায়। এই নিয়ে যাওয়ার পথে কিন্তু পরিস্থিতি যথেষ্ট, স্লোগান পাল্টা স্লোগান চলতে থাকাতে তৃণমূল স্লোগান দেয়, বিজেপিও স্লোগান দিতে শুরু করে এবং দুপক্ষেরই বক্তব্য যে পুরো পরিকল্পিতভাবে ঘটনা ঘটানো হচ্ছে। এবং যাওয়ার সময় বিজেপি, সজল ঘোষ তিনি অভিযোগ করতে থাকেন তিনি এই ঘটনার সঙ্গে কোনোভাবে যুক্ত নন, তিনি যা করা হচ্ছে তৃণমূলের নির্দেশেই করা হচ্ছে। যখন বিজেপি নেতা সজল ঘোষকে অ্যারেস্ট করে নিয়ে যায় থানার মধ্যে, তখন বাইরে কিন্তু ব্যাপক বিক্ষোভ শুরু হয়, বিজেপি কর্মীরা ব্যাপক বিক্ষোভ শুরু করে। এইদিকে তৃণমূল কর্মীরাও জড়ো হয়ে যায়, তারাও বিক্ষোভ দেখাতে শুরু করে। এই মুহূর্তে পরিস্থিতি কিন্তু এখন যথেষ্ট উত্তপ্ত। লালবাজার থেকে বিশাল পুলিশ বাহিনী ঘটনাস্থলে পাঠানো হয়েছে যাতে পরবর্তী ক্ষেত্রে পরিস্থিতি নিয়ন্ত্রণের বাইরে না যায়। কিন্তু সজল ঘোষকে যে কারণে অ্যারেস্ট করা হয়েছে, অভিযোগ যে তৃণমূলের পক্ষ থেকে অভিযোগ করা হয়েছে যে সজল ঘোষ এলাকার ক্লাবকে যেমন হেনস্থা, ভাঙচুর করেছে, তেমনি তৃণমূল কর্মীদের উপর অত্যাচার করছে বলে, সন্ত্রাস তৈরি করছে বলে অভিযোগ, এবং তার পরিপ্রেক্ষিতে তৃণমূলের অভিযোগের পরিপ্রেক্ষিতে কিন্তু সজল ঘোষকে অ্যারেস্ট করা হয়েছে। এই মুহূর্তে কিন্তু লদম পরিস্থিতি যথেষ্ট উত্তপ্ত এবং দুপক্ষের স্লোগান পাল্টা স্লোগান, এখনো থানার বাইরে ব্যাপক জমায়েত রয়েছে, ব্যাপক চিৎকার চেঁচামেচি চলছে, স্লোগান চলছে। তো পরিস্থিতি কিন্তু নিয়ন্ত্রণের মধ্যে রয়েছে এবং পরবর্তী ক্ষেত্রে যাতে পরিস্থিতি নিয়ন্ত্রণের বাইরে না যায়, বিশাল পুলিশ বাহিনীকেও ঘটনাস্থলে কিন্তু পাঠানো হয়েছে। লদম। ᱦᱮᱸ, ᱫᱷᱚᱱᱱᱚᱵᱟᱫ ᱨᱟᱡᱤᱵ᱾ ᱟᱵᱚ ᱵᱚᱱ ᱟᱸᱡᱚᱢ ᱠᱮᱫᱟ ᱟᱭᱢᱟ ᱞᱮᱠᱟᱱᱟᱜ ᱠᱟᱛᱷᱟ ᱡᱮ ᱚᱸᱰᱮ ᱪᱮᱫ ᱞᱮᱠᱟᱱᱟᱜ ᱟᱯᱰᱮᱴ ᱱᱤᱛᱚᱜ ᱢᱮᱱᱟᱜ ᱟᱠᱟᱫᱟ, ᱢᱮᱱᱫᱚ ᱚᱱᱟ ᱠᱞᱟᱵᱽ ᱚᱲᱟᱜ ᱨᱟᱹᱯᱩᱫ ᱵᱟᱠᱷᱨᱟᱛᱮ ᱥᱟᱶ ᱥᱟᱶᱛᱮ ᱚᱸᱰᱮᱨᱮᱱ ᱡᱟᱦᱟᱸᱭ ᱴᱤᱮᱢᱥᱤ ᱨᱮᱱ ᱠᱟᱹᱢᱤᱭᱟᱹ ᱠᱟᱱᱟ ᱠᱚ, ᱩᱱᱠᱩ ᱪᱮᱛᱟᱱ ᱨᱮᱦᱚᱸ ᱱᱚᱝᱠᱟᱱ ᱵᱟᱹᱲᱤᱡ ᱮ ᱠᱟᱹᱢᱤ ᱟᱠᱟᱫᱟᱭ, ᱱᱚᱝᱠᱟᱱᱟᱜ ᱦᱚᱸ ᱟᱸᱡᱚᱢ ᱟᱠᱟᱱᱟ᱾ ᱟᱨ ᱚᱱᱟ ᱴᱤᱮᱢᱥᱤ ᱟᱜ ᱚᱱᱠᱟᱱ ᱟᱯᱷᱚᱛ ᱠᱷᱟᱹᱛᱤᱨ ᱛᱮᱜᱮ ᱵᱤᱡᱮᱯᱤ ᱨᱮᱱ ᱱᱮᱛᱟ ᱥᱚᱡᱚᱞ ᱜᱷᱳᱥ ᱫᱚᱠᱚ ᱮᱨᱮᱥᱴ ᱟᱠᱟᱫᱮᱭᱟ᱾ ᱢᱮᱱᱠᱷᱟᱱ ᱩᱱᱤ ᱮᱨᱮᱥᱴ ᱥᱮᱱ ᱠᱟᱛᱮ ᱦᱚᱸ ᱩᱱᱤ ᱚᱲᱟᱜ ᱨᱮᱱᱟᱜ ᱫᱩᱣᱟᱹᱨ ᱵᱟᱭ ᱡᱷᱤᱡ ᱟᱠᱟᱫᱟ, ᱡᱟᱦᱟᱸ ᱠᱷᱟᱹᱛᱤᱨ ᱛᱮ ᱫᱩᱣᱟᱹᱨ ᱨᱟᱹᱯᱩᱫ ᱛᱮ ᱩᱱᱠᱩ ᱠᱚ ᱵᱟᱫᱽᱫᱷᱚ ᱟᱠᱟᱱᱟ ᱟᱨ ᱱᱤᱛ ᱩᱱᱠᱩ ᱤᱫᱤ ᱟᱠᱟᱫᱮᱭᱟ᱾ ᱢᱮᱱᱠᱷᱟᱱ ᱱᱤᱛ ᱦᱚᱸ ᱚᱱᱟ ᱛᱷᱟᱱᱟ ᱥᱟᱢᱟᱝ ᱨᱮ ᱚᱱᱠᱟ ᱜᱮ ᱢᱟᱹᱱᱢᱤ ᱠᱚᱣᱟᱜ ᱡᱚᱢᱮᱞᱟᱭ ᱢᱮᱱᱟᱜ ᱜᱮᱭᱟ, ᱵᱤᱨᱩᱫᱷ ᱠᱚ ᱥᱚᱫᱚᱨᱮᱫ ᱜᱮᱭᱟ᱾ ᱮᱱᱛᱮᱠᱷᱟᱱ ᱢᱩᱪᱟᱹᱫ ᱦᱟᱹᱵᱤᱡ ᱧᱮᱞ ᱨᱮᱱᱟᱜ ᱪᱮᱫ ᱦᱩᱭᱩᱜ ᱠᱟᱱᱟ, ᱚᱱᱟ ᱧᱮᱞ ᱨᱮᱱᱟᱜ ᱛᱟᱦᱮᱱᱟ᱾ ᱨᱟᱡᱚᱣᱨᱤ ᱨᱮ ᱵᱤᱡᱮᱯᱤ ᱢᱚᱱᱰᱚᱞ ᱯᱟᱨᱥᱮᱛ ᱡᱚᱥᱵᱤᱨ ᱥᱤᱝ ᱟᱜ ᱚᱲᱟᱜ ᱨᱮ ᱞᱚᱞᱚ ᱦᱟᱛᱟᱝᱤᱭᱟᱹ ᱜᱨᱮᱱᱮᱰ ᱠᱚ ᱪᱟᱯᱟᱫ ᱟᱠᱟᱫᱟ ᱟᱨ ᱚᱱᱟ ᱜᱷᱚᱴᱚᱱ ᱨᱮ ᱢᱤᱫᱴᱟᱝ 3 ᱥᱮᱨᱢᱟ ᱩᱢᱮᱨ ᱨᱮᱱ ᱠᱚᱲᱟ ᱜᱤᱫᱽᱨᱟᱹᱭ ᱜᱚᱡ ᱜᱩᱨ ᱟᱠᱟᱱᱟ ᱟᱨ ᱛᱩᱨᱩᱭ ᱜᱚᱴᱟᱝ ᱦᱚᱲ ᱠᱚ ᱜᱷᱟᱹᱞ ᱟᱠᱟᱱᱟ᱾ ᱜᱷᱟᱹᱞ ᱟᱠᱟᱱ ᱦᱚᱲ ᱠᱚᱫᱚ ᱨᱟᱡᱚᱣᱨᱤ ᱦᱚᱥᱯᱤᱴᱟᱞ ᱨᱮᱠᱚ ᱵᱷᱚᱨᱛᱤ ᱟᱠᱟᱫ ᱠᱚᱣᱟ᱾ ᱚᱸᱰᱮ ᱩᱱᱠᱩᱣᱟᱜ ᱛᱤᱠᱪᱷᱟᱹ ᱪᱟᱞᱟᱜ ᱠᱟᱱᱟ᱾ ᱵᱟᱰᱟᱭ ᱧᱟᱢ ᱟᱠᱟᱱᱟ, ᱧᱤᱫᱟᱹ ᱡᱟᱦᱟᱸ ᱚᱠᱛᱚ ᱩᱱᱠᱩᱣᱟᱜ ᱚᱲᱟᱜ ᱨᱮᱱ ᱥᱟᱱᱟᱢ ᱦᱚᱲ ᱵᱟᱦᱨᱮ ᱨᱮᱠᱚ ᱛᱟᱦᱮᱸ ᱠᱟᱱᱟ, ᱩᱱ ᱚᱠᱛᱚ ᱱᱚᱣᱟ ᱜᱷᱚᱴᱚᱱ ᱫᱚ ᱦᱩᱭ ᱟᱠᱟᱱᱟ᱾ ᱟᱨ ᱚᱱᱟ ᱜᱷᱚᱴᱚᱱ ᱨᱮᱭᱟᱜ ᱰᱚᱜᱚᱨ ᱵᱟᱰᱟᱭ ᱧᱟᱢ ᱠᱟᱛᱮ ᱨᱟᱡᱚᱣᱨᱤ ᱛᱷᱚᱱᱚᱛ ᱨᱮᱱ ᱯᱩᱞᱤᱥ ᱠᱚ ᱥᱮᱴᱮᱨ ᱞᱮᱱᱟ᱾ ᱱᱤᱛ ᱩᱱᱠᱩ ᱞᱚᱞᱚ ᱦᱟᱛᱟᱝᱤᱭᱟᱹ ᱠᱚ ᱮᱨᱮᱥᱴ ᱠᱚ ᱞᱟᱹᱜᱤᱫ ᱛᱮᱜᱮ ᱥᱟᱱᱟᱢ ᱡᱟᱭᱜᱟ ᱨᱮ ᱯᱩᱞᱤᱥ ᱠᱚ ᱛᱟᱲᱟᱜ ᱟᱠᱟᱱᱟ᱾ जानकारी मिली है मीडिया को, सोशल मीडिया के माध्यम से कि हमारे रजौरी का जो मंडल प्रेसिडेंट है जसबीर सिंह, उसके घर के ऊपर एक ग्रेनेड का हमला हुआ है और कहीं ना कहीं ये पुनः कायराना हरकतें करके पाकिस्तानी स्पॉन्सर्ड एजेंट जो हैं, जो जम्मू कश्मीर में कहीं ना कहीं अपनी प्रेजेंस शो करने का प्रयास कर रहे हैं, घिनौने काम करने का प्रयास कर रहे हैं। मुझे लगता है कि इनके ऊपर एक कड़ी नज़र रखनी पड़ेगी और पाकिस्तान गलतफहमी का शिकार हो सकता है, क्योंकि 30 वर्षों से जो जम्मू कश्मीर में आग लगाई थी, अब वो बुझने की तरफ है और कहीं ना कहीं अपनी प्रेजेंस शो करने के माध्यम से इस तरीके के हमले हो रहे हैं। बीजेपी के कार्यकर्ताओं पे हमले हो रहे हैं। पिछले दिनों कश्मीर के अंदर हमारे सरपंच और उनकी धर्मपत्नी पे हमला करके उनको कत्ल किया गया। 2 दिन पहले रजौरी के अंदर एक हिंदू नौजवान को घर के अंदर घुस के जिंदा उसको काट दिया गया। यकीनन ये वही लोग हैं जो पाकिस्तान स्पॉन्सर्ड मिलिटेंसी को एड देते हैं और पाकिस्तान के पाले हुए पट्ठों के इशारे पे काम कर रहे हैं। मुझे लगता है कि इसका गंभीरता से संज्ञान लेना चाहिए और पाकिस्तान को भी सबक सिखाया जाना चाहिए। ᱵᱤᱡᱮᱯᱤ ᱨᱮᱱ ᱮᱠᱥ ᱮᱢᱮᱞᱮ ᱟᱜ ᱢᱮᱱ ᱵᱟᱝᱢᱟ ᱱᱚᱰᱮ ᱯᱟᱠᱤᱥᱛᱷᱟᱱᱤ ᱠᱚᱣᱟᱜ ᱦᱚᱸ ᱱᱟᱥᱮᱱᱟᱜ ᱫᱚ ᱜᱚᱲᱚ ᱥᱚᱯᱚᱦᱚᱫ ᱢᱮᱱᱟᱜ ᱟᱠᱟᱫ ᱜᱮᱭᱟ᱾ ᱪᱮᱫᱟᱜ ᱥᱮ ᱵᱟᱝᱢᱟ ᱱᱚᱝᱠᱟᱱᱟᱜ ᱜᱷᱚᱴᱚᱱ ᱦᱩᱭᱩᱜ ᱠᱟᱱᱟ, ᱚᱱᱟ ᱞᱮᱠᱟᱨᱮ ᱯᱟᱠᱤᱥᱛᱟᱱ ᱦᱚᱭᱛᱳ ᱱᱚᱰᱮ ᱤᱱᱵᱷᱮᱥᱴ ᱫᱟᱠᱚ ᱠᱟᱹᱣᱰᱤ ᱠᱚ, ᱱᱚᱝᱠᱟᱱᱟᱜ ᱠᱤᱪᱷᱩ ᱩᱱᱤᱭᱟᱜ ᱯᱟᱹᱛᱭᱟᱹᱣ ᱢᱮᱱᱟᱜ ᱟᱠᱟᱫ ᱛᱟᱭᱟ᱾ ᱟᱨ ᱥᱟᱶ ᱥᱟᱶᱛᱮ ᱟᱨᱦᱚᱸ ᱢᱤᱫᱴᱟᱝ ᱠᱟᱛᱷᱟ, ᱡᱟᱦᱟᱸ ᱡᱚᱢᱢᱩ ᱠᱟᱥᱢᱤᱨ ᱨᱮ ᱥᱟᱱᱛᱤ ᱨᱩᱣᱟᱹᱲ ᱟᱹᱜᱩᱭ ᱞᱟᱹᱜᱤᱫ ᱛᱮ, ᱥᱩᱠ ᱨᱩᱣᱟᱹᱲ ᱟᱹᱜᱩᱭ ᱞᱟᱹᱜᱤᱫ ᱛᱮ 370 ᱚᱪᱚᱜ ᱠᱟᱛᱮ ᱚᱱᱟ ᱠᱮᱱᱫᱨᱚ ᱥᱟᱥᱤᱛ ᱚᱧᱪᱚᱞ ᱠᱟᱱᱟ, ᱨᱟᱥᱴᱨᱚᱯᱚᱛᱤ ᱥᱟᱥᱚᱱ ᱪᱟᱞᱟᱜ ᱠᱟᱱᱟ᱾ ᱢᱮᱱᱠᱷᱟᱱ ᱮᱱ ᱨᱮᱦᱚᱸ ᱫᱤᱱᱟᱹᱢ ᱫᱤᱱ ᱱᱚᱝᱠᱟ ᱜᱮ ᱞᱚᱞᱚ ᱦᱟᱛᱟᱝ ᱤᱭᱟᱹ ᱠᱚᱣᱟᱜ ᱡᱟᱹᱥᱛᱤ ᱠᱷᱚᱱ ᱡᱟᱹᱥᱛᱤ ᱱᱚᱰᱮ ᱧᱮᱞᱚᱜ ᱠᱟᱱ ᱛᱟᱠᱚᱣᱟ, ᱡᱟᱹᱥᱛᱤ ᱠᱚ ᱮᱠᱴᱤᱵᱷ ᱠᱟᱱᱟ᱾ ᱮᱱᱛᱮᱠᱷᱟᱱ ᱠᱮᱱᱫᱨᱚ ᱥᱚᱨᱠᱟᱨ ᱠᱤ ᱥᱟᱹᱨᱤᱜᱮ ᱵᱟᱭ ᱠᱚᱱᱴᱨᱳᱞ ᱫᱟᱲᱮᱭᱟᱜ ᱠᱟᱱᱟ ᱱᱚᱣᱟ ᱡᱟᱭᱜᱟ? ᱮᱱᱛᱮᱠᱷᱟᱱ ᱪᱮᱫ ᱪᱤᱠᱟᱹ ᱞᱟᱹᱠᱛᱤ ᱠᱟᱱᱟ, ᱚᱱᱟ ᱦᱚᱸᱛᱚ ᱠᱮᱱᱫᱨᱚ ᱥᱚᱨᱠᱟᱨ ᱩᱭᱦᱟᱹᱨ ᱞᱟᱜᱟᱣ ᱮᱭᱟ᱾ ᱫᱟᱨᱟᱭ ᱠᱟᱱ ᱫᱤᱱ ᱨᱮ ᱚᱱᱟ ᱦᱚᱸᱛᱚ ᱢᱤᱫᱴᱟᱝ ᱯᱚᱱᱚᱛ ᱞᱮᱠᱟ ᱛᱮᱜᱮ ᱛᱟᱦᱮᱱᱟ ᱫᱟᱨᱟᱭ ᱠᱟᱱ ᱫᱤᱱ ᱨᱮ᱾ ᱢᱮᱱᱠᱷᱟᱱ ᱮᱱ ᱨᱮᱦᱚᱸ ᱞᱚᱞᱚ ᱦᱟᱛᱟᱝᱤᱭᱟᱹ ᱠᱚᱣᱟᱜ ᱱᱚᱝᱠᱟ ᱡᱟᱹᱥᱛᱤ ᱦᱩᱭ ᱜᱚᱫᱚᱜ, ᱱᱚᱝᱠᱟ ᱜᱨᱟᱱᱮᱰ ᱮᱴᱟᱠ, ᱡᱟᱦᱟᱸ ᱠᱷᱟᱹᱛᱤᱨ ᱛᱮ ᱢᱤᱫᱴᱟᱝ 3 ᱥᱮᱨᱢᱟ ᱨᱮᱱ ᱜᱤᱫᱟᱹᱨᱮ ᱜᱚᱡ ᱜᱩᱨ ᱟᱠᱟᱱᱟ, ᱛᱩᱨᱩᱭ ᱡᱚᱱ ᱠᱚ ᱜᱷᱟᱹᱞ ᱟᱠᱟᱱᱟ᱾ ᱟᱹᱰᱤ ᱦᱟᱦᱟᱲᱟᱜ ᱢᱤᱫᱴᱟᱝ ᱜᱷᱚᱴᱚᱱ, ᱡᱟᱦᱟᱸᱭ ᱜᱤᱫᱟᱹᱨ ᱪᱮᱫ ᱦᱚᱸ ᱵᱟᱭ ᱵᱟᱲᱟᱭ ᱛᱟᱦᱮᱸᱫ, ᱱᱚᱣᱟ ᱠᱚ ᱥᱚᱢᱯᱚᱨᱠᱮ ᱪᱮᱫ ᱦᱚᱸ ᱫᱷᱟᱨᱚᱱᱟ ᱜᱮ ᱵᱟᱝ ᱛᱟᱦᱮᱸ ᱠᱟᱱ ᱛᱟᱭᱟ, ᱢᱮᱱᱠᱷᱟᱱ ᱩᱱᱤ 3 ᱥᱮᱨᱢᱟ ᱨᱮᱱ ᱜᱤᱫᱟᱹᱨ ᱦᱚᱸ ᱩᱱᱠᱩᱣᱟᱜ ᱱᱚᱝᱠᱟᱱᱟᱜ ᱵᱮᱵᱟᱹᱲᱤᱡ ᱠᱟᱹᱢᱤ ᱦᱚᱨᱟ ᱠᱷᱟᱹᱛᱤᱨ ᱛᱮ ᱜᱚᱡ ᱜᱩᱨ ᱮᱱᱟ᱾ ᱦᱟᱦᱟᱲᱟᱜ ᱢᱤᱫᱴᱟᱝ ᱜᱷᱚᱴᱚᱱ᱾ ᱧᱮᱞᱟᱵᱚᱱ ᱚᱱᱟ ᱛᱟᱭᱚᱢ ᱨᱮᱱᱟᱜ ᱠᱷᱚᱵᱚᱨ᱾ ᱱᱤᱛᱚᱜ ᱳᱰᱤᱥᱟ ᱯᱚᱱᱚᱛ ᱠᱷᱚᱱ ᱠᱳᱵᱷᱤᱰ-19 ᱨᱮᱱᱟᱜ ᱫᱚᱥᱟᱨ ᱦᱮᱞᱠᱟᱣ ᱵᱟᱹᱭ ᱵᱟᱹᱭ ᱛᱮ ᱪᱟᱵᱟ ᱤᱫᱤᱜ ᱠᱟᱱᱟ᱾ ᱟᱨ ᱟᱹᱰᱤ ᱥᱩᱨ ᱫᱤᱱ ᱵᱷᱤᱛᱤᱨ ᱛᱮᱜᱮ ᱠᱳᱵᱷᱤᱰ-19 ᱨᱮᱱᱟᱜ ᱛᱮᱥᱟᱨ ᱦᱮᱞᱠᱟᱣ ᱦᱤᱡᱩᱜ ᱨᱮᱱᱟᱜ ᱥᱚᱝᱠᱟ ᱦᱚᱸ ᱢᱮᱱᱟᱜ ᱟᱠᱟᱫᱟ᱾ ᱛᱮᱥᱟᱨ ᱦᱮᱞᱠᱟᱣ ᱨᱮᱫᱚ ᱡᱟᱹᱥᱛᱤ ᱠᱟᱭᱛᱮ ᱜᱤᱫᱟᱹᱨ ᱯᱤᱫᱟᱹᱨ ᱠᱚᱦᱚᱸ ᱠᱚ ᱥᱤᱵᱚᱲ ᱦᱚᱪᱚᱜᱼᱟ ᱢᱮᱱᱛᱮ ᱯᱟᱹᱨᱩᱠᱷᱤᱭᱟᱹ ᱠᱚᱣᱟᱜ ᱱᱚᱝᱠᱟᱱᱟᱜ ᱠᱚ ᱯᱟᱭᱛᱟᱨ ᱟᱠᱟᱫᱟ᱾ ᱱᱚᱣᱟ ᱠᱷᱟᱹᱛᱤᱨ ᱛᱮ ᱳᱰᱤᱥᱟ ᱯᱚᱱᱚᱛ ᱥᱚᱨᱠᱟᱨ ᱟᱹᱰᱤ ᱥᱚᱱᱛᱚᱨ ᱨᱮ ᱢᱮᱱᱟᱜ ᱟᱠᱟᱫᱮᱭᱟ ᱟᱨ ᱚᱱᱟ ᱠᱷᱟᱹᱛᱤᱨ ᱳᱰᱤᱥᱟ ᱥᱚᱨᱠᱟᱨ ᱟᱸᱫᱮ ᱮᱢ ᱟᱠᱟᱫᱟᱭ ᱳᱰᱤᱥᱟ ᱨᱮᱱᱟᱜ ᱥᱟᱱᱟᱢ ᱦᱚᱥᱯᱤᱴᱟᱞ ᱨᱮ ᱡᱟᱛᱮ ᱜᱤᱫᱽᱨᱟᱹ ᱠᱚᱣᱟᱜ RT-PCR test ᱦᱩᱭᱩᱜ ᱢᱟ᱾ ᱪᱮᱫᱟᱜ ᱥᱮ RT-PCR test ᱛᱟᱞᱟ ᱛᱮᱜᱮ ᱵᱟᱰᱟᱭ ᱧᱟᱢᱚᱜᱚᱜᱼᱟ ᱱᱟᱦᱟᱜ ᱚᱠᱛᱚ ᱨᱮ ᱚᱠᱚᱭ ᱠᱳᱨᱳᱱᱟ ᱛᱮ ᱥᱤᱵᱚᱲ ᱦᱚᱪᱚ ᱟᱠᱟᱱᱟᱭ ᱥᱮ ᱵᱟᱝ᱾ ᱢᱮᱱᱠᱷᱟᱱ ᱛᱤᱱ ᱦᱟᱹᱵᱤᱡ RT-PCR ᱵᱟᱝ ᱦᱩᱭᱩᱜᱼᱟ ᱥᱮ ᱱᱚᱣᱟ ᱞᱟᱦᱟ ᱡᱟᱦᱟᱸ ᱠᱳᱨᱳᱱᱟ ᱨᱮᱱᱟᱜ ᱵᱟᱨᱭᱟ ᱦᱮᱞᱠᱟᱣ ᱦᱮᱡ ᱟᱠᱟᱱ ᱛᱟᱦᱮᱸᱫ, ᱚᱱᱟ ᱨᱮᱫᱚ ᱩᱱᱟᱹᱜ ᱦᱟᱹᱵᱤᱡ ᱫᱚ ᱠᱟᱹᱴᱤᱡ ᱜᱤᱫᱟᱹᱨ ᱠᱚᱫᱚ ᱵᱟᱝ ᱠᱚ ᱥᱤᱵᱚᱲ ᱦᱚᱪᱚ ᱟᱠᱟᱱ ᱛᱟᱦᱮᱸᱫ᱾ ᱪᱮᱫᱟᱜ ᱥᱮ ᱠᱟᱹᱴᱤᱡ ᱜᱤᱫᱽᱨᱟᱹ ᱠᱚ ᱞᱟᱹᱜᱤᱫ ᱛᱮᱫᱚ ᱩᱱᱟᱹᱜ ᱵᱚᱛᱚᱨᱟᱱ ᱫᱚ ᱵᱟᱝ ᱛᱟᱦᱮᱸ ᱠᱟᱱᱟ, ᱡᱟᱹᱥᱛᱤ ᱠᱟᱭᱛᱮ ᱵᱚᱛᱚᱨᱟᱱ ᱛᱟᱦᱮᱸ ᱠᱟᱱᱟ ᱚᱱᱟ ᱫᱚ ᱦᱟᱲᱟᱢ ᱦᱚᱲ ᱠᱚ ᱠᱷᱟᱹᱛᱤᱨ ᱛᱮ᱾ ᱢᱮᱱᱠᱷᱟᱱ ᱡᱟᱦᱟᱸ ᱛᱮᱥᱟᱨ ᱦᱮᱞᱠᱟᱣ ᱦᱤᱡᱩᱜ ᱠᱟᱱᱟ, ᱚᱱᱟ ᱫᱚ ᱱᱩᱱᱟᱹᱜ ᱜᱮ ᱵᱚᱛᱚᱨᱟᱱᱟᱜ ᱠᱟᱱᱟ, ᱡᱟᱦᱟᱸ ᱨᱮᱫᱚ ᱜᱤᱫᱟᱹᱨ ᱯᱤᱫᱟᱹᱨ ᱦᱚᱸ ᱪᱷᱟᱹᱲ ᱵᱟᱝ ᱠᱚ ᱧᱟᱢᱟ, ᱱᱚᱝᱠᱟᱱ ᱢᱤᱫᱴᱟᱝ ᱦᱟᱞᱚᱛ ᱛᱮᱭᱟᱨᱚᱜᱼᱟ᱾ ᱳᱰᱤᱥᱟ ᱟᱱᱫᱷᱨᱟ ᱥᱤᱢᱟᱹ ᱨᱮᱱᱟᱜ ᱢᱟᱞᱠᱟᱱᱜᱤᱨᱤ ᱦᱚᱱᱚᱛ ᱟᱨ ᱟᱱᱫᱷᱨᱚ ᱯᱨᱚᱫᱮᱥ ᱯᱚᱱᱚᱛ ᱯᱟᱦᱴᱟ ᱨᱮ ᱢᱟᱣᱵᱟᱫᱤ ᱠᱚ ᱟᱠᱚᱣᱟᱜ ᱨᱟᱡᱽ ᱠᱚ ᱪᱟᱞᱟᱣ ᱮᱫᱟ᱾ ᱟᱨ ᱚᱱᱟ ᱮᱞᱟᱠᱟ ᱨᱮ ᱟᱹᱰᱤ ᱜᱚᱴᱟᱝ ᱢᱟᱣᱵᱟᱫᱤ ᱵᱤᱨ ᱵᱩᱨᱩ ᱵᱷᱤᱛᱤᱨ ᱨᱮ ᱢᱮᱱᱟᱜ ᱟᱠᱟᱫ ᱠᱚᱣᱟ᱾ ᱱᱤᱛᱚᱜ ᱢᱤᱫ ᱨᱟᱹᱥᱠᱟᱹ ᱨᱮᱱᱟᱜ ᱠᱷᱚᱵᱚᱨ ᱦᱚᱸ ᱥᱮᱴᱮᱨ ᱟᱠᱟᱱᱟ, ᱪᱮᱫᱟᱜ ᱥᱮ ᱛᱩᱨᱩᱭ ᱜᱚᱴᱟᱝ ᱢᱟᱣᱵᱟᱫᱤ ᱟᱱᱫᱷᱨᱚ ᱯᱨᱚᱫᱮᱥ ᱯᱩᱞᱤᱥ ᱴᱷᱮᱱ ᱠᱚ ᱥᱟᱨᱮᱱᱰᱟᱨ ᱟᱠᱟᱫᱟ᱾ ᱩᱱᱠᱩ ᱠᱚ ᱢᱩᱫᱽᱨᱮ ᱢᱤᱫ ᱛᱤᱨᱞᱟᱹ ᱢᱟᱣ ᱱᱮᱛᱟ ᱢᱮᱱᱫᱚ ᱢᱟᱛᱠᱟᱢ ᱥᱚᱢᱤᱫᱤ ᱦᱚᱸ ᱢᱮᱱᱟᱭ ᱟᱠᱟᱫᱮᱭᱟ᱾ ᱟᱡ ᱡᱟᱢᱟᱭ ᱫᱚ ᱯᱚᱞᱚᱢᱮᱱ ᱢᱤᱫ ᱪᱟᱸᱫᱚ ᱞᱟᱦᱟᱨᱮ ᱟᱱᱫᱷᱨᱚ ᱯᱨᱚᱫᱮᱥ ᱯᱩᱞᱤᱥ ᱠᱚᱣᱟᱜ ᱮᱱᱠᱟᱣᱩᱱᱴᱟᱨ ᱛᱮ ᱱᱮᱦᱟᱞ ᱟᱠᱟᱱ ᱛᱟᱦᱮᱸᱫ ᱮ᱾ ᱟᱨ ᱩᱱᱤ ᱥᱟᱵ ᱞᱟᱹᱜᱤᱫ ᱟᱡᱟᱜ ᱧᱩᱛᱩᱢ ᱛᱮ 1 ᱞᱟᱠᱷ ᱴᱟᱠᱟ ᱨᱮᱱᱟᱜ ᱥᱤᱨᱯᱟᱹ ᱦᱚᱸ ᱛᱟᱦᱮᱸ ᱠᱟᱱᱟ᱾ ᱢᱟᱣᱵᱟᱫᱤ ᱠᱚᱣᱟᱜ ᱱᱚᱝᱠᱟ ᱵᱟᱲᱚᱱᱛᱚ ᱥᱮ ᱵᱟᱹᱲᱛᱤᱜ ᱠᱟᱱ ᱠᱚ ᱠᱷᱟᱹᱛᱤᱨ ᱛᱮ ᱱᱚᱣᱟ ᱫᱚ ᱟᱹᱰᱤ ᱩᱭᱦᱟᱹᱨ ᱵᱷᱟᱵᱽᱱᱟ ᱨᱮᱱᱟᱜ ᱵᱤᱥᱚᱭ ᱠᱟᱱ ᱜᱮᱭᱟ᱾ ᱪᱮᱫᱟᱜ ᱥᱮ ᱢᱟᱣᱵᱟᱫᱤ ᱠᱚ ᱡᱟᱹᱥᱛᱤ ᱞᱮᱱᱠᱷᱟᱱ ᱡᱟᱦᱟᱸᱭ ᱢᱟᱹᱱᱢᱤ ᱠᱚ ᱢᱮᱱᱟᱜ ᱠᱚᱣᱟ ᱩᱱᱠᱩᱣᱟᱜ ᱵᱚᱛᱚᱨ ᱦᱚᱸ ᱡᱟᱹᱥᱛᱤᱜᱼᱟ᱾ ᱟᱨ ᱢᱤᱫᱴᱟᱝ ᱫᱤᱥᱚᱢ ᱨᱮᱱᱟᱜ, ᱢᱤᱫᱴᱟᱝ ᱯᱚᱱᱚᱛ ᱨᱮᱱᱟᱜ ᱢᱤᱫᱴᱟᱝ ᱥᱤᱠᱩᱨᱤᱴᱤ ᱵᱟᱠᱷᱨᱟ ᱛᱮᱦᱚᱸ ᱠᱩᱠᱞᱤ ᱨᱟᱠᱟᱵᱼᱟ᱾ ᱮᱱᱛᱮ ᱠᱷᱟᱱ ᱪᱮᱫ ᱢᱟᱣᱵᱟᱫᱤ ᱠᱚ ᱪᱟᱵᱟ ᱩᱛᱟᱹᱨ ᱮᱱᱟ ᱠᱤ? ᱠᱩᱠᱞᱤ ᱱᱤᱭᱟᱹ ᱫᱚ ᱛᱟᱦᱮᱱ ᱜᱮᱭᱟ᱾ ᱡᱟᱹᱥᱛᱤ ᱠᱟᱭᱛᱮ ᱪᱷᱚᱛᱨᱤᱥᱜᱚᱲ ᱨᱮᱜᱮ ᱱᱚᱝᱠᱟᱱᱟᱜ ᱜᱷᱚᱴᱚᱱ ᱠᱚ ᱡᱟᱹᱥᱛᱤ ᱧᱮᱞᱚᱜᱚᱜᱼᱟ᱾ ᱮᱱᱛᱮ ᱠᱷᱟᱱ ᱟᱵᱚ ᱫᱚᱵᱚᱱ ᱧᱮᱞᱟ ᱚᱱᱟ ᱛᱟᱭᱚᱢ ᱨᱮᱱᱟᱜ ᱠᱷᱚᱵᱚᱨ᱾ ᱟᱯᱷᱜᱟᱱᱤᱥᱛᱟᱱ ᱫᱤᱥᱚᱢ ᱨᱮ ᱱᱤᱛᱚᱜ ᱛᱟᱞᱤᱵᱟᱱ ᱠᱚᱣᱟᱜ ᱫᱚᱠᱷᱚᱞ ᱠᱟᱹᱢᱤ ᱦᱚᱨᱟ ᱨᱚᱜᱚᱲ ᱢᱮᱱᱟᱜ ᱟᱠᱟᱫᱟ᱾ ᱱᱤᱛ ᱫᱷᱟᱹᱨᱤᱡ ᱛᱮ ᱚᱱᱟ ᱫᱤᱥᱚᱢ ᱨᱮᱱᱟᱜ ᱛᱩᱜᱮ ᱦᱤᱸᱥ ᱠᱷᱚᱱ ᱦᱚᱸ ᱡᱟᱹᱥᱛᱤ ᱮᱞᱟᱠᱟ ᱨᱮ ᱵᱟᱡᱟᱨ ᱠᱚ ᱫᱚᱠᱷᱚᱞ ᱟᱠᱟᱫᱟ, ᱱᱤᱡᱮᱨᱟᱜ ᱜᱚᱵᱚᱞ ᱨᱮᱠᱚ ᱫᱚᱦᱚ ᱟᱠᱟᱫᱟ᱾ ᱟᱯᱷᱜᱟᱱᱤᱥᱛᱟᱱ ᱫᱤᱥᱚᱢ ᱨᱮᱱᱟᱜ ᱫᱚᱥᱟᱨ ᱢᱟᱨᱟᱝ ᱵᱟᱡᱟᱨ ᱦᱩᱭᱩᱜ ᱠᱟᱱᱟ ᱠᱟᱱᱫᱟᱦᱟᱨ, ᱟᱨ ᱚᱱᱟ ᱦᱚᱸ ᱛᱮᱦᱮᱧ ᱛᱟᱞᱤᱵᱟᱱ ᱠᱚᱣᱟᱜ ᱫᱚᱠᱷᱚᱞ ᱨᱮ ᱢᱮᱱᱟᱜ ᱟᱠᱟᱫᱟ᱾ ᱟᱨ ᱚᱱᱟ ᱟᱠᱚᱣᱟᱜ ᱪᱤᱨ ᱦᱚᱸᱠᱚ ᱦᱤᱯᱤᱲ ᱟᱠᱟᱫᱟ᱾ ᱠᱟᱱᱫᱟᱦᱟᱨ ᱵᱟᱡᱟᱨ ᱫᱚᱠᱷᱚᱞ ᱞᱟᱦᱟᱨᱮ ᱚᱱᱟ ᱫᱤᱥᱚᱢ ᱨᱮᱱ ᱯᱷᱟᱹᱫ ᱟᱨ ᱛᱟᱞᱤᱵᱟᱱ ᱠᱚ ᱵᱷᱤᱛᱤᱨ ᱨᱮ ᱟᱹᱰᱤ ᱠᱮᱴᱮᱡ ᱞᱟᱹᱲᱦᱟᱹᱭ ᱦᱩᱭ ᱟᱠᱟᱱ ᱛᱟᱦᱮᱸᱫ᱾ ᱢᱮᱱᱠᱷᱟᱱ ᱢᱩᱪᱟᱹᱫ ᱨᱮᱫᱚ ᱩᱱᱠᱩ ᱯᱷᱟᱹᱫ ᱛᱟᱞᱤᱵᱟᱱ ᱠᱚᱣᱟᱜ ᱥᱟᱢᱟᱝ ᱨᱮ ᱵᱚᱦᱚᱜ ᱠᱚ ᱛᱤᱨᱩᱵ ᱠᱮᱫ ᱛᱟᱠᱚᱣᱟ᱾ ᱟᱨ ᱱᱤᱛᱚᱜ ᱛᱟᱞᱤᱵᱟᱱ ᱠᱚ ᱟᱯᱷᱜᱟᱱᱤᱥᱛᱟᱱ ᱫᱤᱥᱚᱢ ᱨᱮᱱᱟᱜ ᱨᱟᱡᱽᱜᱟᱲ, ᱢᱮᱱᱫᱚ ᱠᱟᱵᱩᱞ ᱵᱟᱡᱟᱨ ᱥᱮᱱ ᱠᱚ ᱢᱚᱦᱰᱟᱣ ᱟᱠᱟᱱᱟ᱾ ᱟᱜᱟᱢ 24 ᱴᱟᱲᱟᱝ ᱠᱷᱚᱱ 48 ᱴᱟᱲᱟᱝ ᱵᱷᱤᱛᱤᱨ ᱨᱮ ᱩᱱᱠᱩ ᱠᱟᱵᱩᱞ ᱵᱟᱡᱟᱨ ᱠᱚ ᱫᱚᱠᱷᱚᱞ ᱫᱟᱲᱮᱭᱟᱜᱼᱟ ᱥᱮ ᱫᱚᱠᱷᱚᱞ ᱨᱮᱱᱟᱜ ᱥᱚᱢᱵᱷᱚᱵᱚᱱᱟ ᱢᱮᱱᱟᱜ ᱟᱠᱟᱫᱟ, ᱱᱚᱣᱟ ᱱᱤᱛ ᱟᱭ ᱩᱢᱟᱹᱱᱚᱜ ᱠᱟᱱᱟ᱾ ᱟᱯᱷᱜᱟᱱᱤᱥᱛᱟᱱ ᱨᱮᱱᱟᱜ ᱱᱚᱝᱠᱟᱱ ᱦᱟᱞᱚᱛ ᱧᱮᱞ ᱠᱟᱛᱮ ᱜᱚᱴᱟ ᱫᱤᱥᱚᱢ ᱯᱟᱠᱟᱲ ᱩᱭᱦᱟᱹᱨ ᱨᱮᱠᱚ ᱯᱟᱲᱟᱣ ᱟᱠᱟᱱᱟ᱾ ᱵᱟᱨ ᱵᱟᱨ ᱟᱯᱷᱜᱟᱱᱤᱥᱛᱟᱱ ᱯᱟᱦᱴᱟ ᱥᱮᱫ ᱠᱷᱚᱱ ᱵᱷᱟᱨᱚᱛ ᱫᱤᱥᱚᱢ ᱴᱷᱮᱱ ᱦᱚᱸ ᱩᱱᱠᱩ ᱜᱚᱲᱚ ᱥᱚᱯᱚᱦᱚᱫ ᱠᱚ ᱠᱷᱚᱡ ᱟᱠᱟᱱᱟ, ᱢᱮᱱᱠᱷᱟᱱ ᱛᱟᱞᱤᱵᱟᱱ ᱠᱚᱣᱟᱜ ᱱᱚᱝᱠᱟᱱ ᱵᱟᱡᱟᱨ ᱫᱚᱠᱷᱚᱞ ᱥᱟᱶ ᱥᱟᱶᱛᱮ ᱡᱟᱦᱟᱸ ᱵᱟᱱᱫᱩᱠ ᱠᱚ ᱢᱮᱱᱟᱜ ᱟᱠᱟᱫᱟ, ᱚᱱᱟ ᱥᱟᱵ ᱠᱟᱛᱮ ᱮᱢᱱᱤ ᱥᱟᱢᱟᱝ ᱨᱮ ᱦᱮᱡ ᱠᱟᱛᱮ ᱜᱤᱫᱟᱹᱨ ᱠᱚ ᱥᱟᱞᱟᱜ ᱚᱱᱟ ᱨᱮᱱᱟᱜ ᱵᱮᱣᱦᱟᱨ ᱟᱹᱰᱤ ᱦᱟᱦᱟᱲᱟᱜ ᱢᱤᱫᱴᱟᱝ ᱪᱤᱛᱟᱹᱨ ᱧᱮᱞ ᱧᱟᱢᱚᱜ ᱠᱟᱱᱟ ᱱᱚᱣᱟ ᱫᱚ ᱟᱯᱷᱜᱟᱱᱤᱥᱛᱟᱱ ᱨᱮ᱾ ᱛᱟᱞᱤᱵᱟᱱ ᱠᱚᱣᱟᱜ ᱱᱚᱝᱠᱟᱱᱟᱜ ᱠᱟᱹᱢᱤ ᱦᱚᱨᱟ, ᱡᱟᱦᱟᱸ ᱩᱱᱠᱩ ᱪᱮᱫ ᱠᱚ ᱠᱷᱚᱡᱽ ᱠᱟᱱᱟ, ᱚᱸᱰᱮ ᱪᱮᱫ ᱨᱮᱱᱟᱜ ᱩᱱᱟᱹᱜ ᱟᱱᱟᱴ ᱮᱴᱠᱮᱴᱚᱬᱮ ᱛᱟᱠᱚ, ᱡᱟᱦᱟᱸ ᱠᱷᱟᱹᱛᱤᱨ ᱛᱮ ᱥᱚᱨᱠᱟᱨ ᱪᱮᱛᱟᱱ ᱨᱮᱦᱚᱸ ᱩᱱᱠᱩᱣᱟᱜ ᱯᱟᱹᱛᱭᱟᱹᱣ ᱵᱟᱹᱱᱩᱜ ᱟᱠᱟᱫ ᱛᱟᱠᱚᱣᱟ᱾ ᱟᱨ ᱚᱱᱟ ᱠᱷᱟᱹᱛᱤᱨ ᱜᱮ ᱛᱟᱞᱤᱵᱟᱱ ᱟᱨ ᱥᱚᱨᱠᱟᱨᱤ ᱯᱷᱟᱹᱫ ᱠᱚ ᱢᱩᱫᱽᱨᱮ ᱟᱭᱢᱟ ᱞᱟᱹᱲᱦᱟᱹᱭ ᱛᱟᱯᱟᱢ ᱦᱩᱭ ᱛᱩᱞᱩᱡ ᱦᱚᱸ ᱛᱟᱞᱤᱵᱟᱱ ᱠᱚ ᱞᱟᱦᱟ ᱨᱮᱜᱮ ᱢᱮᱱᱟᱜ ᱟᱠᱟᱫ ᱠᱚᱣᱟ᱾ ᱟᱨ ᱛᱟᱞᱤᱵᱟᱱ ᱠᱚᱣᱟᱜ ᱱᱚᱝᱠᱟᱱ ᱞᱟᱦᱟ ᱦᱮᱡ ᱠᱷᱟᱹᱛᱤᱨ ᱛᱮᱜᱮ ᱚᱸᱰᱮ ᱨᱮᱱ ᱥᱚᱨᱠᱟᱨ ᱦᱚᱸ ᱱᱟᱦᱟᱜ ᱫᱚ ᱵᱚᱛᱚᱨ ᱨᱮ ᱢᱮᱱᱟᱭ ᱟᱠᱟᱫᱮᱭᱟ᱾ ᱟᱯᱷᱜᱟᱱᱤᱥᱛᱟᱱ ᱠᱷᱚᱱ ᱟᱭᱢᱟ ᱦᱚᱲ ᱵᱷᱟᱨᱚᱛ ᱫᱤᱥᱚᱢ ᱴᱷᱮᱱ ᱠᱚ ᱱᱮᱦᱚᱨ ᱟᱠᱟᱱᱟ ᱫᱟᱨᱟᱭ ᱠᱟᱱ ᱫᱤᱱ ᱨᱮ ᱵᱟᱧᱪᱟᱣ ᱠᱚᱢᱟ ᱠᱚ ᱛᱟᱞᱤᱵᱟᱱ ᱴᱷᱮᱱ ᱠᱷᱚᱱ᱾ ᱢᱮᱱᱠᱷᱟᱱ ᱛᱟᱞᱤᱵᱟᱱ ᱪᱮᱫᱟᱜ ᱱᱚᱝᱠᱟ ᱠᱚ ᱠᱟᱹᱢᱤ ᱦᱚᱨᱟᱭᱮᱫᱟ, ᱱᱚᱣᱟ ᱟᱹᱰᱤ ᱢᱟᱨᱟᱝ ᱢᱤᱫᱴᱟᱝ ᱠᱩᱠᱞᱤ ᱠᱟᱱᱟ᱾ ᱱᱚᱣᱟ ᱨᱮᱱᱟᱜ ᱛᱮᱞᱟ ᱠᱷᱚᱡᱽ ᱨᱮ ᱛᱤᱦᱤᱧ ᱥᱟᱱᱟᱢ ᱦᱚᱲ ᱠᱚ ᱡᱩᱴᱟᱹᱣ ᱟᱠᱟᱱᱟ᱾